ᱛᱮᱦᱮᱧ ᱤᱧ ᱥᱮᱴᱮᱨ ᱟᱠᱟᱱᱟ ᱟᱥᱟᱢ ᱫᱤᱥᱚᱢ, ᱪᱤᱨᱟᱝ ᱡᱤᱞᱟ ᱟᱨ ᱫᱮᱣᱥᱨᱤ ᱟᱛᱳ ᱨᱮ᱾ ᱟᱨ ᱫᱮᱣᱥᱨᱤ ᱟᱛᱳ ᱨᱮ ᱛᱮᱦᱮᱧ ᱱᱚᱰᱮ ᱢᱤᱫ ᱟᱹᱰᱤ ᱟᱸᱴ, ᱟᱹᱰᱤ ᱡᱟᱠ ᱡᱚᱢᱚᱠ ᱛᱮ ᱱᱚᱰᱮ ᱠᱟᱹᱢᱤ ᱨᱮᱠᱚ ᱥᱮᱞᱮᱫ ᱨᱮ ᱢᱮᱱᱟᱜ ᱟᱠᱟᱫ ᱠᱚᱣᱟ᱾ ᱥᱟᱱᱛᱤᱯᱩᱨ ᱫᱟᱸᱛᱜᱟᱹᱨᱤ, ᱥᱟᱱᱛᱤᱯᱩᱨ ᱴᱩ ᱫᱟᱸᱛᱜᱟᱹᱨᱤ ᱠᱚ ᱢᱮᱛᱟᱜ ᱠᱟᱱ ᱢᱤᱫ ᱮᱨᱤᱭᱟ ᱟᱨ ᱪᱤᱨᱟᱝ ᱡᱤᱞᱟ ᱨᱮ᱾ ᱟᱨ ᱱᱚᱰᱮ ᱛᱮᱦᱮᱧ ᱟᱹᱰᱤ ᱡᱟᱠ ᱡᱚᱢᱚᱠ ᱱᱚᱰᱮ ᱠᱟᱹᱢᱤ ᱠᱚ ᱥᱮᱴᱮᱨ ᱟᱠᱟᱱᱟ᱾ ᱟᱨ ᱛᱮᱦᱮᱧ ᱱᱚᱰᱮ ᱡᱟᱠ ᱡᱚᱢᱚᱠ ᱠᱟᱹᱢᱤ ᱠᱚ ᱥᱮᱴᱮᱨ ᱟᱠᱟᱱᱟ, ᱪᱮᱫ ᱤᱭᱟᱹᱛᱮ ᱱᱚᱰᱮ ᱠᱚ ᱠᱟᱹᱢᱤᱭᱮᱫᱟ, ᱪᱮᱫ ᱤᱭᱟᱹ ᱛᱮᱠᱚ ᱠᱟᱹᱢᱤᱭᱮᱫᱟ ᱟᱨ ᱛᱤᱱᱟᱹᱜ ᱦᱚᱲ ᱠᱚ ᱥᱮᱴᱮᱨ ᱠᱟᱱᱟ ᱟᱨ ᱛᱤᱱᱟᱹᱜ ᱦᱚᱲ ᱵᱟᱠᱚ ᱥᱮᱴᱮᱨ ᱠᱟᱱᱟ, ᱟᱨ ᱚᱱᱟ ᱱᱚᱣᱟ ᱠᱟᱹᱢᱤ ᱨᱮᱱ ᱚᱠᱚᱭᱴᱟᱜ ᱥᱨᱤᱥᱴᱤ ᱟᱠᱟᱫ ᱦᱮ ᱩᱱᱤ ᱢᱤᱫ ᱢᱩᱠᱷᱤᱭᱟᱹ ᱠᱚ ᱢᱮᱱᱟᱜ ᱟᱠᱟᱫ ᱠᱚᱣᱟ᱾ ᱟᱨ ᱩᱱᱠᱩ ᱴᱷᱮᱱ ᱠᱷᱚᱱ ᱛᱮᱦᱮᱧ ᱢᱤᱫ ᱠᱟᱛᱷᱟ ᱵᱚᱱ ᱟᱸᱡᱚᱢᱟ᱾ ᱟᱨ ᱪᱟᱞᱟᱱ ᱫᱚᱢ ᱠᱷᱚᱱ ᱫᱚ ᱟᱹᱰᱤ ᱮᱴᱟᱜ ᱮᱴᱟᱜ ᱡᱟᱭᱜᱟ ᱨᱮᱠᱚ ᱢᱟᱱᱟᱣ ᱟᱹᱜᱩ ᱠᱮᱜᱼᱟ᱾ ᱯᱨᱤ ᱠᱨᱤᱥᱢᱟᱥ ᱠᱚ ᱢᱮᱛᱟᱜ ᱠᱟᱱ, ᱢᱮᱛᱟᱜ ᱢᱮ ᱢᱟᱨᱟᱝ ᱫᱤᱱ, ᱢᱟᱨᱟᱝ ᱫᱤᱱ ᱟᱛᱟᱝ ᱫᱟᱨᱟᱢ ᱠᱚ ᱢᱮᱛᱟᱜ ᱠᱟᱱ᱾ ᱟᱨ ᱪᱟᱞᱟᱱ ᱫᱤᱱ ᱨᱮᱫᱚ ᱟᱹᱰᱤ ᱜᱚᱴᱮᱡ ᱡᱟᱭᱜᱟ ᱨᱮ ᱠᱚ ᱫᱚᱦᱚ ᱠᱮᱫᱟ ᱟᱨ ᱠᱚ ᱠᱟᱹᱢᱤ ᱦᱚᱨᱟ ᱯᱟᱨᱚᱢ ᱦᱮᱡ ᱮᱱ ᱛᱟᱠᱚᱣᱟ᱾ ᱟᱨ ᱱᱤᱛ ᱫᱷᱟᱹᱨᱤᱡ ᱛᱮ ᱱᱤᱭᱟᱹ ᱫᱚᱢ ᱫᱚ ᱱᱚᱰᱮ ᱪᱤᱨᱟᱝ ᱨᱮ ᱫᱮᱣᱥᱨᱤ ᱮᱨᱤᱭᱟ ᱨᱮ ᱢᱤᱫ ᱠᱟᱹᱢᱤ ᱦᱚᱨᱟ ᱠᱚ ᱫᱚᱦᱚ ᱟᱠᱟᱫᱼᱟ᱾ ᱟᱨ ᱚᱱᱟ ᱫᱚ ᱢᱮᱛᱟᱜ ᱢᱮ ᱯᱨᱤ ᱠᱨᱤᱥᱢᱟᱥ᱾ ᱟᱨ ᱚᱠᱚᱭ ᱠᱚ ᱵᱟᱝ ᱠᱚ ᱮᱵᱷᱮᱱ ᱠᱟᱱ ᱟᱨ ᱚᱠᱚᱭ ᱠᱚ ᱡᱟᱹᱯᱤᱫ ᱦᱤᱲᱤᱧ ᱟᱠᱟᱫ, ᱩᱱᱠᱩ ᱦᱚᱸ ᱢᱤᱫ ᱡᱟᱜᱽᱣᱟᱨ ᱮᱢᱟ ᱠᱚ ᱞᱟᱹᱜᱤᱫ ᱛᱮ ᱛᱮᱦᱮᱧ ᱢᱤᱫ ᱠᱟᱛᱷᱟ ᱱᱚᱰᱮ ᱠᱚ ᱠᱟᱹᱢᱤ ᱦᱚᱲ, ᱚᱠᱚᱭ ᱠᱚ ᱱᱚᱰᱮᱱ ᱠᱚ ᱢᱤᱫ ᱢᱩᱠᱷᱤᱭᱟᱹ, ᱦᱮᱸ, ᱩᱱᱠᱩ ᱵᱚᱱ ᱠᱩᱞᱤ ᱠᱚᱣᱟ ᱛᱮᱦᱮᱧ ᱪᱮᱫ ᱠᱚ ᱞᱟᱹᱭ ᱥᱟᱰᱮᱭᱟ᱾ ᱟᱨ ᱫᱮᱞᱟ ᱚᱱᱟ ᱠᱮᱢᱮᱨᱟ ᱢᱮᱱ ᱴᱷᱮᱱ ᱨᱮᱠᱚᱥᱴ ᱛᱟᱦᱮᱱ ᱠᱟᱱᱟ, ᱡᱟᱛᱮ ᱩᱱᱠᱩ ᱵᱚᱱ ᱟᱸᱡᱚᱢ, ᱩᱱᱠᱩ ᱴᱷᱮᱱ ᱠᱚᱵᱚᱱ ᱟᱸᱡᱚᱢᱟ᱾ ᱵᱟᱹᱲᱠᱩᱢᱳᱦᱚᱱ ᱥᱚᱨᱮᱱ᱾ ᱤᱧ ᱫᱚ ᱠᱟᱹᱱᱟᱹᱧ ᱥᱟᱱᱛᱤᱯᱩᱨ ᱴᱩ ᱫᱟᱸᱛᱜᱷᱟᱹᱨᱤ, ᱚᱠᱟᱴᱟᱜ ᱫᱚ ᱯᱨᱤ ᱠᱨᱤᱥᱢᱟᱥ ᱪᱮᱭᱟᱨᱯᱟᱨᱥᱚᱱ ᱠᱟᱹᱱᱟᱹᱧ ᱠᱚᱢᱤᱴᱤ ᱨᱮᱱ᱾ ᱟᱪᱪᱷᱟ, ᱥᱟᱨᱦᱟᱣ ᱛᱟᱦᱮᱱ ᱠᱟᱱᱟ ᱡᱮ ᱛᱮᱦᱮᱧ ᱱᱚᱰᱮ ᱟᱹᱰᱤ ᱡᱟᱠ ᱡᱚᱢᱚᱠ ᱟᱯᱮ ᱩᱰᱩᱝ ᱠᱟᱱᱟ ᱠᱟᱹᱢᱤ, ᱟᱨ ᱪᱮᱫ ᱤᱭᱟᱹ ᱛᱮᱯᱮ ᱠᱟᱹᱢᱤ ᱯᱮ ᱮᱛᱚᱦᱚᱵ ᱠᱟᱫᱟ? ᱛᱮᱦᱮᱧ, ᱦᱮᱸ, ᱱᱚᱰᱮ ᱡᱟᱠ ᱡᱚᱢᱚᱠ ᱛᱮ ᱟᱹᱰᱤ ᱠᱟᱡᱟᱠ ᱜᱮᱞᱮ ᱩᱰᱩᱝ ᱠᱟᱱᱟ ᱟᱨ ᱱᱚᱣᱟ ᱞᱟᱹᱜᱤᱫ ᱛᱮᱜᱮ ᱞᱮ ᱩᱰᱩᱝ ᱠᱟᱱᱟ᱾ ᱟᱨ ᱚᱠᱟᱴᱟᱜ ᱛᱮᱦᱮᱧ ᱱᱚᱰᱮ ᱠᱟᱹᱢᱤ ᱠᱚ ᱟᱯᱮ ᱯᱮ ᱧᱮᱞᱮᱫ ᱞᱮ, ᱛᱚ ᱱᱚᱣᱟ ᱠᱟᱹᱢᱤ ᱫᱚ ᱱᱚᱣᱟ ᱠᱟᱱ ᱜᱮᱭᱟ, ᱢᱟᱱᱮ ᱱᱚᱣᱟ ᱚᱠᱟᱴᱟᱜ ᱫᱚ ᱪᱟᱸᱫᱽ ᱵᱷᱟᱭᱨᱳ ᱯᱷᱤᱞᱰ ᱠᱚ ᱢᱮᱛᱟᱣᱟᱜ ᱠᱟᱱᱟ᱾ ᱱᱚᱣᱟ ᱯᱷᱤᱞᱰ ᱨᱮ ᱟᱞᱮ ᱫᱟᱨᱟᱭ ᱠᱟᱱ ᱱᱤᱛᱚᱜ 8 ᱛᱟᱹᱨᱤᱠᱷ ᱛᱚ ᱯᱨᱤ ᱠᱨᱤᱥᱢᱟᱥ ᱞᱮ ᱢᱟᱱᱟᱣ ᱞᱟᱹᱜᱤᱫ᱾ ᱦᱮᱸ, ᱟᱨ ᱚᱱᱟ ᱫᱚᱞᱮ ᱧᱩᱛᱩᱢ ᱠᱟᱣᱫᱟ, ᱥᱚᱝᱠᱷᱮᱯ ᱛᱮ ᱦᱩᱭᱩᱜ ᱠᱟᱱᱟ USCC, ᱢᱟᱱᱮ ᱤᱭᱩᱱᱟᱭᱴᱮᱰ ᱥᱟᱱᱛᱟᱞ ᱠᱷᱨᱤᱥᱴᱟᱱ ᱠᱟᱣᱩᱱᱥᱤᱞ᱾ ᱛᱚ ᱚᱱᱟ ᱞᱟᱹᱜᱤᱫ ᱛᱮ, ᱛᱟᱨ ᱢᱟᱱᱮ ᱫᱟᱨᱟᱭ ᱠᱟᱱ 8 ᱛᱟᱹᱨᱤᱠᱷ ᱢᱟᱱᱟᱣ ᱞᱟᱹᱜᱤᱫ ᱛᱮ ᱱᱚᱰᱮ ᱫᱚ ᱱᱤᱛᱚᱜ ᱢᱚᱡᱽ ᱛᱮᱞᱮ ᱥᱟᱯᱷᱟᱭᱮᱫ ᱠᱟᱱᱟ ᱯᱷᱤᱞᱰ ᱠᱚ, ᱟᱨ ᱛᱤᱱᱟᱹᱜ ᱫᱚ ᱱᱚᱰᱮ ᱚᱠᱟ ᱞᱮᱠᱟ ᱰᱮᱠᱳᱨᱮᱥᱚᱱ ᱞᱮ ᱮᱦᱚᱵ ᱮᱫ ᱠᱟᱱᱟ, ᱥᱮ ᱚᱠᱟ ᱞᱮᱠᱟ ᱞᱮ ᱛᱮᱭᱟᱨᱟ, ᱚᱠᱟ ᱞᱮᱠᱟ ᱞᱮ ᱵᱮᱱᱟᱣᱟ, ᱛᱚ ᱚᱱᱟ ᱠᱚ ᱞᱟᱹᱜᱤᱫ ᱛᱮ ᱱᱚᱰᱮ ᱢᱚᱡᱽ ᱛᱮ ᱯᱷᱤᱞᱰ ᱞᱮ ᱥᱟᱯᱷᱟᱭᱮᱫ ᱠᱟᱱᱟ᱾ ᱟᱨ ᱱᱚᱣᱟ ᱞᱟᱹᱜᱤᱫ ᱛᱮ ᱛᱤᱱᱟᱹᱜ ᱢᱮᱱᱟᱜ ᱞᱮᱭᱟ ᱱᱚᱰᱮ, ᱯᱨᱚᱛᱮᱠ ᱰᱤᱱᱳᱢᱤᱱᱮᱥᱚᱱ ᱨᱮᱱ ᱛᱤᱦᱤᱧ ᱱᱚᱰᱮ ᱞᱮ ᱡᱟᱨᱣᱟ ᱟᱠᱟᱱᱟ ᱟᱞᱮ ᱨᱟᱡᱽᱡᱚ᱾ ᱟᱨ ᱱᱚᱣᱟ ᱠᱚ ᱠᱟᱹᱢᱤ ᱞᱟᱹᱜᱤᱫ ᱛᱮᱜᱮ ᱛᱮᱦᱮᱧ ᱫᱚ ᱵᱤᱥᱮᱥ ᱞᱮ ᱡᱟᱨᱣᱟ ᱟᱠᱟᱱᱟ᱾ ᱟᱪᱪᱷᱟ, ᱧᱮᱞᱚᱜ ᱠᱟᱱᱟ ᱡᱮ ᱦᱚᱲ ᱟᱹᱰᱤ ᱠᱚᱢ ᱯᱮ ᱧᱮᱞᱚᱜ ᱠᱟᱱᱟ ᱱᱤᱭᱟᱹ ᱠᱟᱹᱢᱤ ᱨᱮ, ᱟᱨ ᱰᱤᱢᱮᱱᱥᱚᱱ ᱯᱮ ᱞᱟᱹᱭ ᱠᱮᱫᱟ ᱡᱮ ᱥᱟᱱᱛᱤᱯᱩᱨ ᱴᱩ ᱦᱟᱹᱛᱤᱥᱟᱨ᱾ ᱦᱚᱲ ᱫᱚ ᱟᱨ ᱟᱞᱮ ᱯᱟᱵᱽᱞᱤᱠ ᱟᱹᱰᱤ ᱩᱛᱟᱹᱨ ᱜᱮ ᱢᱮᱱᱟᱜ ᱞᱮᱭᱟ᱾ ᱟᱫᱚ ᱠᱤᱪᱷᱩ ᱦᱚᱲ ᱠᱚ ᱦᱮᱡ ᱟᱠᱟᱱᱟ, ᱠᱤᱪᱷᱩ ᱦᱚᱲ ᱫᱚ ᱵᱟᱠᱚ ᱦᱮᱡ ᱟᱠᱟᱱᱟ᱾ ᱟᱨ ᱚᱠᱚᱭ ᱠᱚ ᱵᱟᱠᱚ ᱦᱮᱡ ᱟᱠᱟᱱ, ᱛᱚ ᱩᱱᱠᱩ ᱠᱚᱫᱚ ᱟᱨᱦᱚᱸ ᱫᱟᱨᱟᱭ ᱠᱟᱱ ᱫᱤᱱ ᱨᱮ ᱟᱨᱦᱚᱸ ᱞᱮ ᱦᱚᱦᱚ ᱠᱚᱣᱟ᱾ ᱟᱨ ᱛᱤᱱᱟᱹᱜ ᱥᱟᱨᱮᱡᱼᱟ ᱠᱟᱹᱢᱤ ᱠᱟᱹᱥᱱᱤ ᱠᱚ, ᱚᱱᱟ ᱠᱚ ᱟᱞᱮ ᱞᱮ ᱠᱟᱹᱢᱤ ᱦᱚᱪᱚ ᱠᱚᱣᱟ᱾ ᱛᱚ ᱱᱚᱣᱟ ᱤᱭᱟᱹᱛᱮ ᱥᱟᱹᱨᱤᱜᱮ ᱛᱮᱦᱮᱧ ᱱᱚᱰᱮ ᱱᱮᱜᱼᱮ ᱱᱤᱱᱟᱹᱜ ᱜᱮᱭᱟᱞᱮ, ᱟᱨᱦᱚᱸ ᱢᱮᱱᱟᱜ ᱠᱚᱣᱟ ᱦᱟᱱᱛᱮ ᱱᱟᱛᱮ ᱠᱚ ᱯᱟᱥᱱᱟᱣ ᱵᱟᱲᱟᱣ ᱠᱟᱱᱟ, ᱢᱮᱱᱠᱷᱟᱱ ᱟᱨ ᱛᱤᱱᱟᱹᱜ ᱫᱚ ᱟᱨᱦᱚᱸ ᱵᱟᱠᱚ ᱦᱮᱡ ᱟᱠᱟᱱᱟ᱾ ᱛᱚ ᱩᱱᱠᱩ ᱠᱚᱫᱚ ᱟᱨᱦᱚᱸ ᱫᱟᱨᱟᱭ ᱫᱤᱱ ᱨᱮ ᱜᱟᱯᱟ ᱢᱮᱭᱟᱝ ᱩᱱᱠᱩ ᱟᱨᱦᱚᱸ ᱞᱮ ᱠᱟᱹᱢᱤ ᱦᱚᱪᱚ ᱠᱚᱣᱟ ᱥᱟᱨᱮᱡᱟᱜ ᱠᱟᱹᱢᱤ ᱠᱚ᱾ ᱟᱪᱪᱷᱟ, ᱡᱮᱦᱮᱛᱩ ᱱᱚᱰᱮ ᱯᱨᱤ ᱠᱨᱤᱥᱢᱟᱥ ᱯᱮ ᱢᱟᱱᱟᱣ ᱞᱟᱹᱜᱤᱫ, ᱡᱮ ᱚᱠᱟ ᱚᱠᱟ ᱮᱨᱤᱭᱟ ᱠᱷᱚᱱ ᱱᱚᱰᱮ ᱠᱚ ᱦᱮᱡ ᱟᱠᱟᱱᱟ? ᱱᱚᱰᱮ ᱞᱮ ᱢᱟᱱᱟᱣᱮᱫ ᱠᱟᱱ ᱫᱚ ᱚᱠᱟᱴᱟᱜ ᱫᱚ ᱯᱨᱤ ᱠᱨᱤᱥᱢᱟᱥ, ᱛᱚ ᱱᱚᱣᱟ ᱫᱚ ᱱᱤᱭᱟᱹ ᱵᱟᱨ ᱫᱚ ᱢᱚᱬᱮᱭᱟᱜ ᱫᱷᱟᱣ ᱠᱟᱱᱟ᱾ ᱦᱮᱸ, ᱢᱟᱱᱮ ᱪᱤᱨᱟᱝ ᱰᱤᱥᱴᱨᱤᱠᱴ ᱨᱮ ᱢᱚᱬᱮᱭᱟᱜ ᱫᱷᱟᱣ ᱠᱟᱱᱟ᱾ ᱯᱟᱹᱦᱤᱞᱟᱜ ᱫᱷᱟᱣ ᱠᱚ ᱚᱠᱟᱴᱟᱜ ᱯᱩᱱ ᱫᱷᱟᱣ ᱯᱟᱨᱚᱢ ᱪᱟᱞᱟᱣᱱᱟ, ᱚᱱᱟ ᱫᱚ ᱮᱴᱟᱜ ᱮᱴᱟᱜ ᱡᱟᱭᱜᱟ ᱠᱚᱨᱮ ᱱᱚᱝᱠᱟ ᱜᱮ ᱮᱴᱟᱜ ᱮᱴᱟᱜ ᱮᱨᱤᱭᱟ ᱠᱚᱨᱮ ᱦᱩᱭ ᱯᱟᱨᱚᱢᱱᱟ᱾ ᱟᱨ ᱱᱤᱭᱟᱹ ᱫᱚ ᱚᱠᱟᱴᱟᱜ ᱫᱚ ᱢᱟᱱᱟᱣ ᱠᱟᱱ, ᱢᱟᱱᱮ ᱢᱚᱬᱮᱭᱟᱜ ᱫᱷᱟᱣ, ᱛᱚ ᱱᱚᱣᱟ ᱫᱚ ᱥᱟᱱᱛᱤᱯᱩᱨ ᱴᱩ ᱫᱮᱣᱥᱨᱤ ᱠᱷᱚᱱ ᱫᱟᱛᱜᱷᱟᱹᱨᱤ ᱦᱟᱹᱵᱤᱡ ᱛᱚ ᱞᱮ ᱢᱟᱱᱟᱣᱮᱫ ᱠᱟᱱᱟ᱾ ᱟᱨ ᱱᱚᱣᱟ ᱢᱟᱱᱟᱣ ᱫᱚ ᱛᱮᱦᱮᱧ ᱟᱞᱮ ᱱᱚᱝᱠᱟ ᱜᱮ ᱢᱟᱱᱟᱣ ᱪᱟᱞᱟᱜ ᱛᱟᱞᱮᱭᱟ᱾ ᱟᱨ ᱡᱮᱦᱮᱛᱩ ᱚᱠᱟᱴᱟᱜ ᱫᱚ ᱤᱭᱩᱱᱟᱭᱴᱮᱰ ᱥᱟᱱᱛᱟᱞ ᱠᱷᱨᱤᱥᱴᱟᱱ ᱠᱟᱣᱩᱱᱥᱤᱞ ᱠᱚᱢᱤᱴᱤ ᱢᱤᱫᱴᱮᱱ ᱞᱮ ᱜᱚᱴᱷᱚᱱ ᱟᱠᱟᱫᱼᱟ, ᱛᱚ ᱱᱚᱣᱟ ᱜᱚᱴᱷᱚᱱ ᱫᱚ ᱢᱟᱱᱮ ᱡᱚᱛᱷᱮᱥᱴᱚ ᱱᱮᱥ ᱵᱚᱪᱷᱚᱨ ᱜᱮ ᱠᱚᱢᱤᱴᱤ ᱰᱤᱥᱴᱨᱤᱠᱴ ᱞᱮᱠᱟᱛᱮ ᱜᱚᱴᱷᱚᱱ ᱦᱩᱭ ᱟᱠᱟᱱᱟ᱾ ᱟᱨ ᱚᱠᱟᱴᱟᱜ ᱫᱚ ᱮᱨᱤᱭᱟ ᱞᱮᱠᱟᱛᱮ USCC committee ᱜᱚᱴᱷᱚᱱ ᱦᱚᱸ ᱛᱚ ᱱᱤᱭᱟᱹ ᱵᱚᱪᱷᱚᱨ ᱜᱮ ᱢᱟᱱᱮ ᱠᱚᱢᱤᱴᱤ ᱜᱚᱴᱷᱚᱱ ᱦᱩᱭ ᱟᱠᱟᱱᱟ ᱱᱚᱰᱮ ᱫᱚ᱾ ᱟᱨ ᱡᱮᱦᱮᱛᱩ ᱚᱠᱟᱴᱟᱜ ᱫᱚ ᱰᱤᱥᱴᱨᱤᱠᱴ ᱞᱮᱠᱟᱛᱮ ᱚᱠᱟ ᱠᱚᱢᱤᱴᱤ ᱜᱚᱴᱷᱚᱱ ᱟᱠᱟᱱ, ᱯᱷᱟᱥᱴ ᱴᱟᱭᱤᱢ ᱛᱟᱨ ᱢᱟᱱᱮ ᱠᱚᱢᱤᱴᱤ ᱞᱮᱠᱟ ᱫᱚ ᱱᱤᱭᱟᱹ ᱵᱟᱨ ᱜᱮ ᱱᱟᱦᱟᱜ ᱢᱟᱱᱟᱣ ᱠᱟᱱᱟ ᱡᱟᱠ ᱡᱚᱢᱚᱠ ᱥᱮᱞᱮᱫ ᱛᱮ᱾ ᱟᱨ ᱱᱚᱰᱮ ᱞᱮ ᱡᱟᱨᱣᱟᱜᱼᱟ ᱫᱚ ᱱᱚᱣᱟ ᱜᱮ, ᱢᱟᱱᱮ ᱛᱤᱱᱟᱹᱜ ᱚᱞ ᱪᱤᱨᱟᱝ ᱰᱤᱥᱴᱨᱤᱠᱴ ᱨᱮᱱ ᱛᱤᱱᱟᱹᱜ ᱰᱮᱱᱳᱢᱤᱱᱮᱥᱚᱱ ᱨᱮ ᱢᱮᱱᱟᱜ ᱠᱚᱣᱟ, ᱢᱟᱱᱮ ᱠᱷᱨᱤᱥᱴᱟᱱ ᱰᱮᱱᱳᱢᱤᱱᱮᱥᱚᱱ ᱨᱮᱱ, ᱛᱚ ᱚᱞ ᱪᱤᱨᱟᱝ ᱰᱤᱥᱴᱨᱤᱠᱴ ᱚᱞ ᱰᱮᱱᱳᱢᱤᱱᱮᱥᱚᱱ ᱨᱮᱱ ᱛᱚ ᱱᱚᱰᱮ ᱞᱮ ᱡᱟᱨᱣᱟᱜᱼᱟ᱾ ᱟᱨ ᱤᱱᱟᱹ ᱠᱟᱛᱮᱱ ᱛᱚ ᱦᱩᱭ ᱫᱟᱲᱮᱭᱟᱜᱼᱟ ᱯᱮᱲᱟ ᱠᱚ ᱟᱨᱦᱚᱸ ᱱᱚᱝᱠᱟ ᱮᱴᱟᱜ ᱮᱴᱟᱜ ᱰᱤᱥᱴᱨᱤᱠᱴ ᱠᱷᱚᱱ ᱠᱚ ᱦᱮᱡ ᱫᱟᱲᱮᱭᱟᱜᱼᱟ, ᱦᱩᱭ ᱫᱟᱲᱮᱭᱟᱜᱼᱟ ᱠᱚᱠᱲᱟᱡᱷᱟᱨ ᱠᱷᱚᱱ, ᱵᱟᱠᱥᱟ ᱠᱷᱚᱱ, ᱩᱫᱟᱞᱜᱩᱲᱤ ᱠᱷᱚᱱ, ᱛᱚ ᱮᱴᱟᱜ ᱮᱴᱟᱜ ᱡᱮᱞᱟ ᱠᱷᱚᱱ ᱦᱚᱸᱠᱚ ᱦᱮᱡ ᱫᱟᱲᱮᱭᱟᱜᱼᱟ ᱯᱮᱲᱟ ᱠᱚ᱾ ᱛᱚ ᱚᱱᱟ ᱠᱚᱫᱚ ᱵᱟᱹᱧ ᱢᱮᱱ ᱫᱟᱲᱮᱭᱟᱜᱼᱟ, ᱢᱮᱱᱠᱷᱟᱱ ᱯᱨᱳᱜᱨᱟᱢ ᱫᱚ ᱠᱟᱱᱟ ᱰᱤᱥᱴᱨᱤᱠᱴ ᱞᱮᱠᱟᱛᱮ, ᱟᱞᱮ ᱪᱤᱨᱟᱝ ᱰᱤᱥᱴᱨᱤᱠᱴ ᱞᱮᱠᱟᱛᱮ᱾ ᱟᱪᱪᱷᱟ, ᱜᱟᱭᱤᱰᱞᱟᱭᱤᱱ ᱪᱮᱫ ᱞᱮᱠᱟ, ᱡᱮᱦᱮᱛᱩ ᱯᱮᱲᱟ ᱦᱚᱲ ᱠᱚ ᱦᱤᱡᱩᱜᱼᱟ, ᱩᱱᱠᱩ ᱜᱟᱭᱤᱰᱞᱟᱭᱤᱱ ᱪᱮᱫ ᱞᱮᱠᱟ ᱦᱩᱭ ᱫᱟᱲᱮᱭᱟᱜᱼᱟ? ᱟᱨ ᱩᱱᱠᱩᱣᱟᱜ ᱜᱟᱭᱤᱰᱞᱟᱭᱤᱱ ᱫᱚ ᱱᱤᱭᱟᱹ ᱠᱟᱱ ᱜᱮᱭᱟ, ᱡᱮᱦᱮᱛᱩ ᱚᱠᱟᱴᱟᱜ ᱫᱚ ᱟᱵᱚᱣᱟᱜ ᱥᱟᱱᱛᱟᱲ ᱨᱮᱭᱟᱜ, ᱥᱟᱱᱛᱟᱲ ᱥᱚᱢᱟᱡᱽ ᱨᱮᱭᱟᱜ ᱚᱠᱟᱴᱟᱜ ᱠᱟᱱ ᱛᱟᱵᱚᱱᱟ ᱥᱚᱢᱟᱡᱽ ᱞᱮᱠᱟᱛᱮ, ᱛᱚ ᱚᱱᱟ ᱥᱟᱱᱛᱟᱲ ᱥᱚᱢᱟᱡᱽ ᱞᱮᱠᱟᱛᱮ ᱛᱤᱦᱤᱧ ᱛᱤᱱᱟᱹᱜ ᱠᱟᱱᱟ ᱠᱚ, ᱵᱟᱝ ᱫᱚ ᱥᱟᱱᱛᱟᱲ ᱯᱮᱲᱟ ᱜᱮᱠᱚ ᱦᱤᱡᱩᱜ ᱠᱟᱱ, ᱵᱟᱝ ᱫᱚ ᱮᱴᱟᱜ ᱡᱟᱹᱛ ᱯᱮᱲᱟ ᱜᱮᱠᱚ ᱦᱤᱡᱩᱜ ᱠᱟᱱ, ᱢᱮᱱᱠᱷᱟᱱ ᱱᱤᱡᱮᱨᱟᱜ ᱚᱠᱟᱴᱟᱜ ᱫᱚ ᱥᱚᱢᱟᱡᱽ ᱞᱮᱠᱟᱛᱮ ᱚᱠᱟ ᱞᱮᱠᱟ ᱢᱟᱱᱟᱣ ᱜᱟᱱᱟᱣ ᱢᱮᱱᱟᱜᱼᱟ, ᱛᱚ ᱚᱱᱟ ᱞᱮᱠᱟᱛᱮ ᱩᱱᱠᱩ ᱞᱮ ᱟᱛᱟᱝ ᱫᱟᱨᱟᱢ ᱠᱚᱣᱟ, ᱚᱱᱟ ᱞᱮᱠᱟ ᱜᱮᱞᱮ ᱢᱟᱱᱟᱣᱟ᱾ ᱟᱪᱪᱷᱟ, ᱪᱟᱞᱟᱱ ᱫᱚᱢ ᱠᱷᱚᱱ ᱢᱤᱢᱤᱫ ᱜᱚᱴᱮᱡ ᱡᱟᱭᱜᱟ ᱨᱮᱱ ᱵᱟᱠᱚ ᱥᱮᱴᱮᱨ ᱫᱟᱲᱮᱭᱟᱜ ᱠᱟᱱᱟ, ᱟᱫᱚ ᱡᱟᱦᱟᱱᱟᱜ ᱩᱱᱠᱩ ᱞᱟᱹᱜᱤᱫ ᱛᱮ ᱟᱢ ᱱᱮᱣᱛᱟ ᱵᱟᱨᱛᱤ ᱢᱮᱱᱟᱜᱼᱟ ᱥᱮ ᱪᱮᱫ ᱟᱢ ᱥᱮᱫ ᱠᱷᱚᱱ? ᱪᱟᱞᱟᱣᱮᱱ ᱫᱚᱢ ᱫᱚ ᱚᱠᱟ ᱞᱮᱠᱟ ᱵᱟᱝ ᱦᱩᱭ ᱯᱟᱨᱚᱢ, ᱚᱱᱟ ᱠᱚᱫᱚ ᱵᱟᱹᱧ ᱢᱮᱱ ᱫᱟᱲᱮᱭᱟᱜ ᱠᱟᱱᱟ, ᱢᱮᱱᱠᱷᱟᱱ ᱱᱤᱭᱟᱹ ᱵᱟᱨ ᱫᱚ ᱟᱞᱮ ᱱᱤᱭᱟᱹ ᱜᱮᱞᱮ ᱜᱚᱴᱟ ᱦᱚᱪᱚ ᱠᱟᱜᱼᱟ᱾ ᱛᱚ ᱛᱤᱱᱟᱹᱜ ᱟᱵᱚ ᱱᱚᱣᱟ ᱪᱤᱨᱟᱝ ᱰᱤᱥᱴᱨᱤᱠᱴ ᱞᱮᱠᱟᱛᱮ ᱢᱮᱱᱟᱜ ᱠᱚᱣᱟ, ᱛᱤᱱᱟᱹᱜ ᱰᱤᱱᱳᱢᱤᱱᱮᱥᱚᱱ ᱨᱮᱱ, ᱠᱷᱨᱤᱥᱴᱟᱱ ᱰᱤᱱᱳᱢᱤᱱᱮᱥᱚᱱ ᱨᱮᱱ, ᱛᱚ ᱡᱚᱛᱚ ᱜᱮ ᱟᱞᱮ ᱞᱮ ᱱᱮᱣᱛᱟᱭᱮᱫ ᱠᱚᱣᱟ᱾ ᱟᱨ ᱤᱱᱟᱹ ᱠᱟᱛᱮ ᱛᱤᱱᱟᱹᱜ ᱫᱚ ᱟᱨᱦᱚᱸ ᱢᱟᱱᱮ ᱮᱴᱟᱜ ᱡᱟᱹᱛ ᱠᱚ ᱱᱚᱝᱠᱟ ᱜᱮ ᱢᱮᱱᱟᱜ ᱠᱚᱣᱟ, ᱛᱚ ᱩᱱᱠᱩ ᱦᱚᱸ ᱯᱮᱲᱟ ᱞᱮᱠᱟ ᱟᱞᱮ ᱞᱮ ᱱᱮᱣᱛᱟᱭᱮᱫ ᱠᱚᱣᱟ᱾ ᱟᱪᱪᱷᱟ, ᱧᱮᱞᱚᱜ ᱠᱟᱱᱟ ᱡᱮ ᱠᱷᱟᱹᱞᱤ ᱠᱷᱨᱤᱥᱴᱟᱱ ᱢᱚᱛᱚ ᱯᱮ ᱱᱮᱣᱛᱟ ᱠᱚᱣᱟ ᱥᱮ ᱟᱨᱦᱚᱸ ᱵᱟᱨᱦᱮ ᱨᱮᱱ ᱮᱴᱟᱜ ᱥᱚᱢᱟᱡᱽ ᱨᱮᱱ ᱦᱚᱸᱯᱮ ᱱᱮᱣᱛᱟ ᱫᱟᱲᱮᱭᱟᱜᱼᱟ? ᱟᱨ ᱱᱚᱣᱟ ᱯᱨᱳᱜᱨᱟᱢ ᱨᱮᱫᱚ ᱛᱟᱨ ᱢᱟᱱᱮ ᱱᱚᱣᱟ ᱠᱟᱱᱟ, ᱡᱮᱦᱮᱛᱩ ᱯᱨᱤ ᱠᱨᱤᱥᱢᱟᱥ ᱠᱟᱱᱟ, ᱛᱚ ᱚᱱᱟ ᱤᱭᱟᱹᱛᱮ ᱟᱞᱮᱭᱟᱜ ᱢᱚᱛᱞᱚᱵ ᱫᱚ ᱱᱚᱣᱟ ᱠᱟᱱ ᱜᱮᱭᱟ, ᱛᱤᱱᱟᱹᱜ ᱫᱚ ᱮᱴᱟᱜ ᱡᱟᱹᱛ ᱠᱚᱦᱚᱸ ᱢᱮᱱᱟᱜ ᱠᱚᱣᱟ, ᱚᱠᱚᱭ ᱫᱚ ᱢᱟᱱᱮ ᱠᱷᱨᱤᱥᱴᱟᱱ ᱠᱟᱱᱟᱭ, ᱚᱠᱚᱭ ᱫᱚ ᱵᱟᱝ ᱠᱟᱱᱟᱭ, ᱡᱮᱦᱮᱛᱩ ᱢᱤᱫ ᱜᱚᱴᱮᱡ ᱞᱤᱰᱟᱨ ᱠᱚ ᱢᱮᱱᱟᱜ ᱠᱚᱣᱟ᱾ ᱟᱨ ᱟᱵᱚ ᱥᱟᱱᱛᱟᱲ ᱡᱟᱹᱛ ᱠᱚᱨᱮᱱ ᱦᱚᱸ ᱡᱮᱦᱮᱛᱩ ᱱᱚᱣᱟ ᱠᱚ ᱮᱨᱤᱭᱟ ᱨᱮ ᱮᱴᱟᱜ ᱮᱴᱟᱜ ᱥᱚᱢᱟᱡᱽ ᱠᱚᱨᱮᱱ ᱢᱟᱱᱮ ᱢᱤᱫ ᱜᱚᱴᱮᱱ ᱢᱟᱱ ᱢᱟᱱᱚᱛᱟᱱ ᱦᱚᱲ, ᱚᱱᱠᱟᱱ ᱞᱤᱰᱟᱨ ᱠᱚ ᱢᱮᱱᱟᱜ ᱠᱚᱣᱟ, ᱛᱚ ᱩᱱᱠᱩ ᱠᱚᱦᱚᱸ ᱞᱮ ᱫᱮᱞᱟᱣ ᱠᱚᱣᱟ᱾ ᱟᱨ ᱩᱱᱠᱩ ᱠᱚ ᱱᱚᱣᱟ ᱜᱮᱞᱮ ᱥᱚᱫᱚᱨ ᱠᱚᱣᱟ, ᱛᱟᱨ ᱢᱟᱱᱮ ᱟᱞᱮᱭᱟᱜ ᱥᱚᱢᱟᱡᱽ ᱨᱮᱭᱟᱜ ᱢᱟᱱᱮ ᱪᱮᱫ ᱞᱮᱠᱟ ᱠᱟᱱᱟ, ᱟᱪᱟᱨ ᱵᱮᱵᱚᱦᱟᱨ ᱠᱚ, ᱱᱤᱭᱚᱢ ᱱᱤᱛᱤ ᱠᱚ, ᱛᱚ ᱚᱱᱟ ᱠᱚ ᱟᱞᱮ ᱞᱮ ᱩᱱᱠᱩ ᱞᱮ ᱩᱫᱩᱜ ᱟᱠᱚᱣᱟ᱾ ᱟᱨ ᱟᱞᱮᱭᱟᱜ ᱫᱩᱞᱟᱹᱲ ᱫᱩᱯᱩᱞᱟᱹᱲ ᱩᱱᱠᱩ, ᱟᱨ ᱟᱞᱮᱭᱟᱜ ᱢᱤᱫ ᱜᱚᱴᱮᱡ ᱢᱟᱱ ᱥᱚᱱᱢᱟᱱ ᱩᱱᱠᱩ ᱞᱮ ᱩᱫᱩᱜ ᱟᱠᱚᱣᱟ᱾ ᱛᱚ ᱱᱚᱣᱟ ᱠᱚ ᱫᱚ ᱡᱟᱦᱟᱱ ᱢᱟᱱᱮ ᱫᱷᱚᱨᱚᱢ ᱨᱮᱭᱟᱜ ᱯᱷᱟᱨᱟᱠ ᱫᱚ ᱟᱞᱮ ᱫᱚ ᱵᱟᱹᱱᱩᱜ ᱛᱟᱞᱮᱭᱟ᱾ ᱟᱪᱪᱷᱟ, ᱡᱮ ᱱᱚᱰᱮ ᱠᱟᱛᱷᱟ ᱥᱚᱫᱚᱨ ᱮᱱᱟ ᱡᱮ ᱢᱤᱫ ᱞᱤᱰᱟᱨ ᱦᱤᱥᱟᱹᱵ ᱨᱮᱭᱟᱜ ᱠᱟᱛᱷᱟ, ᱠᱤᱱᱛᱩ ᱟᱨ ᱯᱟᱵᱽᱞᱤᱠ ᱠᱚ ᱥᱮᱴᱮᱨ ᱞᱮᱱᱠᱷᱟᱱ ᱩᱱᱠᱩ ᱞᱟᱹᱜᱤᱫ ᱛᱮ ᱪᱮᱫ ᱞᱮᱠᱟ ᱦᱩᱭᱩᱜᱼᱟ? ᱱᱚᱣᱟ ᱫᱚ ᱯᱟᱵᱽᱞᱤᱠ ᱜᱮᱫᱟᱨᱤᱝ ᱠᱟᱱ ᱜᱮᱭᱟ᱾ ᱦᱮᱸ, ᱯᱟᱵᱽᱞᱤᱠ ᱜᱮᱫᱟᱨᱤᱝ ᱠᱟᱱᱟ, ᱢᱟᱱᱮ ᱢᱟᱥ ᱜᱮᱫᱟᱨᱤᱝ ᱮᱠᱫᱚᱢ ᱛᱮ, ᱢᱟᱱᱮ ᱛᱤᱱᱟᱹᱜ ᱫᱚ ᱯᱟᱵᱽᱞᱤᱠ ᱠᱚ ᱜᱮᱫᱟᱨᱤᱝ ᱫᱟᱲᱮᱭᱟᱜᱼᱟ, ᱛᱚ ᱩᱱᱟᱹᱜ ᱜᱮ ᱵᱷᱟᱜᱮᱭᱟᱜ ᱠᱟᱱᱟ᱾ ᱟᱨ ᱤᱱᱟᱹ ᱠᱟᱛᱮ ᱫᱚ ᱚᱠᱚᱭ ᱞᱤᱰᱟᱨ ᱠᱚ ᱢᱮᱱᱟᱜ ᱠᱚᱣᱟ, ᱛᱚ ᱩᱱᱠᱩ ᱫᱚ ᱟᱞᱮ ᱯᱮᱲᱟ ᱞᱮᱠᱟᱞᱮ ᱱᱮᱣᱛᱟᱭᱮᱫ ᱠᱚᱣᱟ᱾ ᱛᱚ ᱱᱤᱭᱟᱹ ᱜᱮ ᱟᱞᱮᱭᱟᱜ ᱞᱮᱱᱟ ᱟᱥᱟᱢ ᱫᱤᱥᱚᱢ ᱪᱤᱨᱟᱝ ᱡᱮᱞᱟ ᱟᱨ ᱢᱮᱛᱟᱜ ᱢᱮ ᱥᱟᱱᱛᱤᱯᱩᱨ ᱴᱩ ᱫᱟᱸᱛᱜᱟᱹᱨᱤ ᱟᱨ ᱢᱤᱫ ᱵᱷᱩᱴᱟᱱ ᱵᱚᱰᱟᱨ ᱮᱨᱤᱭᱟ ᱯᱷᱮᱰ ᱨᱮ᱾ ᱟᱨ ᱥᱟᱱᱛᱤᱯᱩᱨ ᱴᱩ ᱫᱟᱸᱛᱜᱟᱹᱨᱤ ᱵᱷᱩᱴᱟᱱ ᱵᱚᱰᱟᱨ ᱯᱷᱮᱰ ᱨᱮ᱾ ᱟᱨ ᱱᱚᱰᱮ ᱫᱚ ᱢᱤᱫ ᱯᱨᱤ ᱠᱨᱤᱥᱢᱟᱥ ᱢᱮᱛᱟᱜ ᱢᱮ, ᱯᱨᱤ ᱠᱨᱤᱥᱢᱟᱥ ᱢᱮᱛᱟᱜ ᱢᱮ, ᱢᱟᱨᱟᱝ ᱫᱤᱱ ᱟᱛᱟᱝ ᱫᱟᱨᱟᱢ ᱨᱮᱭᱟᱜ ᱢᱤᱫ ᱠᱟᱹᱢᱤ ᱦᱚᱨᱟ ᱠᱚ ᱫᱚᱦᱚ ᱟᱠᱟᱫᱼᱟ᱾ ᱟᱨ ᱯᱨᱤ ᱠᱨᱤᱥᱢᱟᱥ ᱞᱟᱹᱭ ᱥᱟᱰᱮ ᱠᱟᱜᱼᱟ᱾ ᱟᱨ ᱚᱱᱟ ᱨᱮ ᱱᱮᱣᱛᱟ ᱟᱹᱰᱤ ᱰᱷᱮᱨ ᱢᱮᱛᱟᱜ ᱢᱮ ᱟᱥᱯᱟᱥ ᱨᱮᱱ ᱟᱨ ᱢᱤᱫ ᱛᱤᱱᱟᱹᱜ ᱧᱮᱞ ᱫᱚᱨᱥᱚᱠ ᱠᱚ ᱵᱟᱲᱟᱭ ᱦᱚᱪᱚᱭᱮᱫ ᱯᱮᱭᱟ᱾ ᱟᱨ ᱛᱮᱦᱮᱧᱟᱜ ᱫᱤᱱ ᱨᱮ ᱱᱚᱣᱟ ᱧᱮᱞᱛᱮ ᱡᱟᱛᱮ ᱩᱱᱠᱩ ᱴᱷᱮᱱ ᱨᱤᱠᱩᱭᱮᱥᱴ ᱛᱟᱦᱮᱱ ᱠᱟᱱᱟ, ᱡᱟᱛᱮ ᱩᱱᱠᱩ ᱦᱚᱸ ᱱᱚᱣᱟ ᱯᱨᱳᱜᱨᱟᱢ ᱨᱮ ᱥᱮᱞᱮᱫᱚᱜ ᱨᱮᱭᱟᱜ ᱢᱤᱫ ᱟᱥ ᱠᱚ ᱫᱚᱦᱚ ᱠᱮᱜᱼᱟ᱾ ᱟᱨᱦᱚᱸ ᱚᱱᱠᱟᱜᱮ ᱟᱨ ᱚᱠᱛᱚ ᱨᱮ ᱟᱨᱦᱚᱸ ᱢᱤᱫ ᱱᱚᱣᱟ ᱥᱮᱞᱮᱫ ᱨᱮ ᱟᱨ ᱚᱠᱚᱭ ᱫᱚ ᱪᱟᱞᱟᱱ ᱫᱤᱱ ᱠᱚᱨᱮ ᱵᱟᱝ ᱠᱚ ᱥᱮᱴᱮᱨ ᱫᱟᱲᱮ ᱠᱟᱣᱫᱟ, ᱥᱟᱺᱜᱤᱧ ᱥᱟᱺᱜᱤᱧ ᱨᱮᱱ, ᱟᱨ ᱩᱱᱠᱩ ᱴᱷᱮᱱ ᱦᱚᱸ ᱨᱤᱠᱩᱭᱮᱥᱴ ᱠᱚ ᱫᱚᱦᱚ ᱠᱮᱜᱼᱟ ᱡᱮ ᱡᱟᱛᱮ ᱩᱱᱠᱩ ᱡᱟᱠ ᱡᱚᱢᱚᱠ ᱱᱚᱰᱮ ᱥᱮᱴᱮᱨᱚᱜ ᱨᱮᱭᱟᱜ ᱢᱤᱫ ᱠᱟᱹᱢᱤ ᱦᱚᱨᱟ ᱟᱨ ᱢᱤᱫ ᱱᱮᱣᱛᱟ ᱵᱷᱟᱨᱛᱤ ᱠᱚ ᱫᱚᱦᱚ ᱠᱮᱜᱼᱟ᱾ ᱟᱨ ᱚᱱᱟᱜᱮ ᱛᱮᱦᱮᱧ ᱟᱨᱦᱚᱸ ᱚᱠᱚᱭ ᱫᱚ ᱪᱟᱞᱟᱱ ᱫᱤᱱ ᱠᱚᱨᱮ ᱢᱤᱫ ᱠᱚ ᱡᱟᱹᱯᱤᱫ ᱦᱤᱲᱤᱧ ᱟᱠᱟᱫ ᱛᱟᱦᱮᱱᱟ ᱡᱮ ᱱᱚᱣᱟ ᱯᱨᱤ ᱠᱨᱤᱥᱢᱟᱥ ᱪᱮᱫ ᱞᱮᱠᱟ ᱟᱛᱟᱝ ᱫᱟᱨᱟᱢ ᱫᱟᱲᱮᱭᱟᱜᱼᱟ ᱢᱤᱫ, ᱟᱨ ᱪᱮᱫ ᱞᱮᱠᱟᱛᱮ ᱱᱚᱣᱟ ᱠᱚ ᱵᱩᱡᱷᱟᱹᱣ ᱫᱟᱲᱮᱭᱟᱜᱼᱟ᱾ ᱢᱤᱫ ᱵᱟᱨ ᱦᱚᱲ ᱫᱚ ᱵᱟᱝ ᱠᱚ ᱵᱩᱡᱷᱟᱹᱣ ᱟᱠᱟᱫᱼᱟ ᱡᱮ ᱱᱚᱣᱟ ᱯᱨᱤ ᱠᱨᱤᱥᱢᱟᱥ ᱫᱚ ᱪᱮᱫ ᱞᱮᱠᱟᱱ ᱡᱤᱱᱤᱥ ᱠᱟᱱᱟ ᱟᱨ ᱪᱮᱫ ᱞᱮᱠᱟ ᱠᱚ ᱢᱟᱱᱟᱣᱟ᱾ ᱟᱫᱚ ᱚᱱᱟ ᱦᱚᱸ ᱩᱱᱠᱩ ᱟᱹᱰᱤ ᱰᱷᱮᱨ ᱚᱱᱟ ᱠᱚ ᱥᱚᱫᱚᱨ ᱞᱟᱹᱜᱤᱫ ᱛᱮ ᱢᱤᱫ ᱯᱨᱤ ᱠᱨᱤᱥᱢᱟᱥ ᱯᱨᱳᱜᱨᱟᱢ ᱨᱮᱭᱟᱜ ᱠᱟᱹᱢᱤ ᱦᱚᱨᱟ᱾